ᱦᱮᱸ ᱜᱳ, ᱵᱤᱴᱤ ᱫᱚ ᱩᱱᱟᱹᱜ ᱡᱷᱟᱹᱞ ᱠᱷᱚᱡ ᱦᱮᱡ ᱠᱟᱱᱟ᱾ ᱫᱩ ᱵᱟᱠᱷᱟᱱ ᱡᱟᱣᱰᱤᱢ ᱤᱥᱤᱱ ᱠᱟᱜ ᱠᱷᱟᱡ ᱡᱚᱢ ᱵᱟᱲᱟ ᱦᱚᱪᱚᱭᱟ᱾ ᱦᱳᱭ᱾ ᱦᱳᱭ ᱥᱮ ᱛᱚᱵᱮ᱾ ᱦᱳᱭ ᱜᱳ, ᱟᱨ ᱟᱢᱟᱜ ᱤᱭᱟᱹ ᱵᱟᱡᱟᱨ ᱟᱨ ᱦᱮᱸ, ᱟᱨ ᱛᱮᱦᱮᱧ ᱫᱚ ᱵᱟᱡᱟᱨᱤᱧ ᱪᱟᱞᱟᱜᱼᱟ, ᱦᱳᱭ ᱥᱮ? ᱡᱤᱞ ᱠᱩᱧ ᱟᱹᱜᱩ ᱛᱚᱨᱟᱭ ᱛᱟᱵᱚᱱᱟ᱾ ᱵᱤᱴᱤ ᱟᱹᱰᱤ ᱫᱤᱱ ᱠᱷᱚᱱ ᱵᱟᱭ ᱡᱚᱢ ᱠᱟᱜᱼᱟ ᱦᱳᱥᱴᱮᱞ ᱨᱮ᱾ ᱛᱮᱦᱮᱧ ᱫᱚ ᱦᱟᱸᱜ ᱵᱮᱥ ᱛᱮᱵᱚᱱ ᱩᱛᱩ ᱫᱟᱠᱟ ᱠᱟᱛᱮ ᱵᱚᱱ ᱡᱚᱢ ᱮᱫᱟ, ᱦᱳᱭ ᱥᱮ? ᱦᱳᱭ ᱵᱟ, ᱤᱧ ᱦᱚᱸ ᱟᱹᱰᱤ ᱠᱷᱩᱵ ᱜᱮ ᱡᱚᱢ ᱥᱟᱱᱟᱭᱤᱫᱤᱧ ᱠᱟᱱᱟ᱾ ᱟᱹᱰᱤ ᱠᱷᱩᱵ ᱡᱚᱢ ᱥᱟᱱᱟᱭᱤᱫᱤᱧ ᱠᱟᱱᱟ᱾ ᱦᱳᱭ ᱥᱮ ᱜᱳ, ᱛᱚᱵᱮ ᱞᱚᱜᱚᱱ ᱫᱷᱟᱨᱟ ᱜᱮ᱾ ᱫᱮᱞᱟ, ᱟᱢ ᱦᱚᱸ ᱥᱟᱯᱲᱟᱜ ᱢᱮ, ᱞᱚᱜᱚᱱ ᱫᱷᱟᱨᱟ᱾ ᱟᱹᱰᱤ ᱡᱳᱨ ᱡᱚᱢ ᱥᱟᱱᱟᱭᱤᱫᱤᱧ ᱠᱟᱱᱟ᱾ ᱴᱷᱤᱠ ᱜᱮᱭᱟ, ᱞᱚᱜᱚᱱ ᱫᱷᱟᱨᱟ ᱜᱮ ᱥᱟᱯᱲᱟᱣ ᱫᱟᱞᱟᱭ᱾ ᱩᱱᱤ ᱵᱮᱜᱽ ᱫᱚ ᱥᱟᱵ ᱛᱟᱭᱚᱢ᱾ ᱵᱮᱜᱽ ᱫᱚ ᱜᱚᱜ ᱛᱟᱭ ᱢᱮ᱾ ᱤᱧ ᱦᱚᱸ ᱛᱚᱨᱟᱧ ᱢᱮ, ᱵᱟᱠᱷᱟᱱ ᱤᱧ ᱛᱟᱦᱮᱱᱟ ᱚᱸᱰᱮ ᱜᱮ᱾ ᱪᱚᱞᱚ, ᱟᱢ ᱦᱚᱸ ᱚᱱᱟ ᱰᱟᱝᱨᱟ ᱚᱲᱟᱜ ᱥᱮᱫ ᱜᱮ ᱵᱚᱞᱚ ᱢᱮ᱾ ᱡᱮ ᱚᱸᱰᱮ ᱠᱤᱪᱨᱤᱡ ᱠᱚ ᱢᱮᱱᱟᱜ ᱛᱟᱢᱟ, ᱚᱱᱟ ᱦᱚᱨᱚᱜ ᱢᱮ, ᱪᱚᱞᱚ᱾ ᱚᱱᱟ ᱫᱚ ᱟᱢ ᱵᱟᱢ ᱞᱟᱹᱭ ᱯᱩᱨᱟᱹᱣ ᱫᱮᱭᱟ ᱩᱱᱤ ᱫᱚ, ᱟᱨ ᱚᱱᱟ ᱫᱚ ᱩᱱᱤ ᱟᱡ ᱜᱮ ᱞᱟᱹᱭ ᱠᱮᱫᱟ, ᱵᱚᱞᱮ ᱟᱡ ᱜᱮ ᱥᱟᱯᱲᱟᱜ ᱠᱟᱱᱟ᱾ ᱩᱱᱤᱭᱟᱜ ᱥᱟᱯᱲᱟᱣ ᱢᱟ ᱛᱚ ᱮᱸᱰᱮ ᱜᱮᱭᱟ, ᱚᱱᱟ ᱟᱢ ᱫᱚ ᱵᱟᱢ ᱪᱟᱞᱟᱜ ᱠᱟᱱᱟ᱾ ᱟᱢ ᱫᱚ ᱵᱟᱡᱟᱨ ᱫᱚ ᱵᱟᱢ ᱪᱟᱞᱟᱜ ᱠᱟᱱᱟ, ᱟᱢ ᱫᱚ ᱱᱤᱭᱟᱹ ᱢᱮᱱ ᱠᱮᱫ ᱛᱚ ᱵᱟᱡᱟᱨ ᱛᱮ, ᱟᱫᱚ ᱞᱟᱦᱟᱨᱮ ᱠᱤᱪᱨᱤᱡ ᱟᱹᱜᱩᱭ ᱢᱮᱛᱟᱣ ᱢᱮ ᱛᱟᱦᱮᱸᱱ, ᱡᱮ ᱠᱤ ᱚᱱᱟᱜᱮᱢ ᱞᱟᱹᱭᱟ᱾ ᱦᱳᱭ ᱛᱚᱵᱮ ᱠᱚ ᱫᱮᱞᱟ᱾ ᱩᱱᱤ ᱵᱤᱴᱤ ᱦᱚᱸ ᱦᱳᱥᱴᱮᱞ ᱠᱷᱚᱱᱮ ᱦᱮᱡ ᱟᱠᱟᱱᱟ, ᱟᱹᱰᱤ ᱡᱳᱨ ᱨᱮᱸᱜᱮᱡ ᱟᱠᱟᱫᱮᱭᱟ᱾ ᱫᱮᱞᱟ ᱱᱩᱭ ᱞᱟᱹᱜᱤᱫ ᱦᱚᱸ ᱱᱟᱥᱛᱟ ᱵᱮᱱᱟᱣ ᱠᱟᱛᱮ ᱱᱩᱭ ᱦᱚᱸᱧ ᱡᱚᱢ ᱦᱚᱪᱚᱭᱮᱭᱟ, ᱟᱨ ᱟᱢᱟᱜ ᱦᱚᱸ ᱚᱱᱟ ᱰᱟᱝ ᱨᱮ ᱠᱤᱪᱨᱤᱡ ᱛᱟᱢ ᱢᱮᱱᱟᱜᱼᱟ᱾ ᱞᱩᱜᱽᱲᱤ ᱛᱟᱢ, ᱞᱚᱜᱚᱱ ᱪᱟᱞᱟᱜ ᱛᱟᱢ ᱡᱟᱦᱟᱸᱴᱟᱜ ᱜᱮ᱾ ᱫᱮᱞᱟ᱾ ᱱᱤᱛᱚᱜ ᱫᱚ ᱵᱮᱣᱲᱟ ᱠᱟᱱ ᱛᱟᱢᱟ ᱠᱚ ᱡᱚᱛᱚ᱾ ᱡᱚᱢ᱾ ᱟᱵᱮᱱ ᱜᱚᱜᱚ ᱦᱚᱦᱚᱣᱟᱭ ᱵᱮᱱ, ᱵᱚᱞᱮ ᱚᱱᱟ ᱤᱭᱟᱹ ᱠᱚ ᱤᱭᱟᱹ ᱠᱚ ᱢᱮᱱᱟ᱾ ᱟᱫᱚ ᱤᱧ ᱫᱚ ᱵᱟᱝ᱾ ᱟᱨᱮ, ᱟᱢ ᱜᱚᱜᱚ ᱦᱚᱦᱚᱣᱟᱭ ᱢᱮ᱾ ᱟᱢ ᱱᱚᱰᱮ? ᱥᱟᱢᱩ, ᱪᱤᱠᱟᱹᱛᱮ? ᱭᱟ, ᱧᱮᱞ ᱢᱮᱥᱮ ᱟᱢ ᱱᱚᱣᱟ ᱟᱹᱛᱩ ᱫᱤᱥᱚᱢ ᱵᱟᱹᱜᱤ ᱠᱟᱛᱮ ᱥᱚᱦᱚᱨ ᱵᱟᱡᱟᱨ ᱨᱮᱢ ᱚᱲᱟᱜ ᱠᱮᱫ᱾ ᱥᱚᱦᱚᱨ ᱵᱟᱡᱟᱨ ᱨᱮᱢ ᱚᱲᱟᱜ ᱠᱮᱫᱟ᱾ ᱱᱮᱛᱟᱨ ᱦᱮᱡ ᱜᱮ ᱵᱟᱢ ᱦᱮᱡ ᱵᱟᱲᱟᱜ ᱠᱟᱱᱟ᱾ ᱱᱮᱛᱟᱨ ᱢᱟ ᱦᱮᱡ ᱜᱮ ᱵᱟᱢ ᱦᱮᱡ ᱵᱟᱲᱟᱜ᱾ ᱟᱨ ᱦᱮᱡ ᱜᱮ ᱵᱟᱢ ᱦᱮᱡ ᱵᱟᱲᱟᱜ ᱠᱟᱱ ᱫᱚ᱾ ᱦᱮᱸ, ᱦᱮᱡ ᱜᱮ ᱵᱟᱢ ᱦᱮᱡ ᱵᱟᱲᱟᱜ ᱠᱟᱱ ᱫᱚ᱾ ᱦᱮᱡ ᱜᱮ ᱵᱟᱢ ᱦᱮᱡ ᱵᱟᱲᱟᱜ ᱠᱟᱱ ᱫᱚ᱾ ᱟᱨ ᱟᱞᱟᱝᱟᱜ ᱡᱚᱴᱟᱣ ᱥᱟᱹᱜᱟᱹᱭ᱾ ᱟᱨ ᱟᱞᱟᱝᱟᱜ ᱡᱚᱴᱟᱣ ᱥᱟᱹᱜᱟᱹᱭ ᱦᱚᱸ᱾ ᱦᱚᱛᱚᱢ ᱟᱞᱟᱝᱟᱜ ᱡᱚᱴᱟᱣ ᱦᱤᱲᱤᱧ ᱩᱛᱟᱹᱨ ᱠᱮᱜᱼᱟ᱾ ᱦᱤᱲᱤᱧ ᱩᱛᱟᱹᱨ ᱠᱮᱫᱟ᱾ ᱟᱞᱟᱝ ᱫᱚ᱾ ᱦᱟᱹᱱᱤ ᱨᱟᱡᱽᱢᱩ᱾ ᱚᱱᱠᱟᱱ ᱠᱟᱛᱷᱟ ᱫᱚ ᱵᱟᱝ ᱠᱟᱱᱟ᱾ ᱩᱭᱦᱟᱹᱨ ᱫᱚᱧ ᱩᱭᱦᱟᱹᱨ ᱢᱮ ᱜᱮᱭᱟ᱾ ᱤᱧ ᱢᱟ ᱟᱨ ᱱᱩᱠᱨᱤ ᱪᱟᱹᱠᱨᱤ ᱦᱚᱲ ᱛᱚ᱾ ᱤᱧ ᱢᱟ ᱟᱨ ᱱᱩᱠᱨᱤ ᱪᱟᱹᱠᱨᱤ ᱦᱚᱲ ᱛᱚ᱾ ᱠᱷᱟᱹᱞᱤ ᱠᱟᱹᱢᱤ ᱟᱨ ᱠᱟᱹᱢᱤ᱾ ᱠᱷᱟᱹᱞᱤ ᱠᱟᱹᱢᱤ ᱟᱨ ᱠᱟᱹᱢᱤ᱾ ᱪᱮᱫ ᱠᱟᱛᱷᱟᱢ ᱢᱮᱱᱮᱜᱼᱟ? ᱱᱚᱣᱟ ᱫᱚ ᱪᱮᱫ ᱠᱟᱛᱷᱟᱢ ᱢᱮᱱᱮᱜᱼᱟ? ᱨᱟᱡᱽᱯᱟᱞ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱹᱰᱤ ᱯᱚᱭᱥᱟ ᱴᱟᱠᱟ ᱠᱷᱚᱨᱚᱪ ᱠᱟᱛᱮ ᱨᱮᱦᱚᱸ, ᱟᱹᱰᱤ ᱜᱟᱱ ᱯᱚᱭᱥᱟ ᱴᱟᱠᱟ ᱠᱷᱚᱨᱚᱪ ᱠᱟᱛᱮ, ᱠᱷᱚᱨᱚᱪ ᱠᱟᱛᱮ ᱨᱮᱦᱚᱸ ᱩᱱᱤ ᱫᱚ ᱵᱟᱹᱧ ᱵᱟᱧᱪᱟᱣ ᱨᱩᱣᱟᱹᱲ ᱫᱟᱲᱮᱭᱟᱫᱮᱭᱟ᱾ ᱵᱟᱱᱟ ᱦᱚᱲ ᱢᱮᱫ ᱫᱟᱜ ᱨᱟᱜ ᱠᱮᱫᱟ ᱵᱮᱱ᱾ ᱥᱚᱢᱩ, ᱦᱚᱸ, ᱡᱟᱦᱟᱸ ᱦᱩᱭᱩᱜ ᱨᱮᱱᱟᱜ ᱛᱟᱦᱮᱸ ᱠᱟᱱᱟ, ᱚᱱᱟ ᱫᱚ ᱦᱩᱭᱱᱟ᱾ ᱚᱱᱟ ᱫᱚ ᱦᱩᱭᱮᱱᱟ᱾ ᱢᱟ᱾ ᱢᱟ᱾ ᱡᱟᱦᱟᱸ ᱦᱩᱭᱩᱜ ᱨᱮᱱᱟᱜ ᱛᱟᱦᱮᱸ ᱠᱟᱱᱟ, ᱚᱱᱟ ᱢᱟ ᱦᱩᱭᱮᱱᱟ, ᱦᱩᱭᱮᱱᱟ᱾ ᱡᱟᱦᱟᱸ ᱦᱩᱭᱩᱜ ᱨᱮᱱᱟᱜ ᱛᱟᱦᱮᱸ ᱠᱟᱱᱟ, ᱡᱟᱦᱟᱸ ᱦᱩᱭᱩᱜ ᱨᱮᱱᱟᱜ ᱛᱟᱦᱮᱸ ᱠᱟᱱᱟ, ᱚᱱᱟ ᱢᱟ ᱦᱩᱭᱮᱱᱟ᱾ ᱚᱱᱟ ᱢᱟ ᱦᱩᱭᱮᱱ᱾ ᱟᱪᱪᱷᱟ, ᱞᱟᱹᱭ ᱢᱮᱥᱮ᱾ ᱟᱪᱪᱷᱟ, ᱞᱟᱹᱭ ᱢᱮᱥᱮ᱾ ᱩᱱᱤ ᱵᱮᱴᱟ ᱫᱚ ᱟᱪᱪᱷᱟ, ᱩᱱᱤ ᱵᱮᱴᱟ ᱛᱟᱢ ᱫᱚ ᱛᱤᱱᱟᱹᱜ ᱢᱟᱨᱟᱝ ᱮ ᱦᱟᱨᱟᱭᱮᱱᱟ? ᱛᱤᱱ ᱢᱟᱨᱟᱝ ᱮ ᱦᱟᱨᱟᱭᱮᱱᱟ? ᱩᱱᱤ ᱢᱟ ᱦᱩᱰᱤᱧ ᱦᱩᱰᱤᱧ ᱨᱮ ᱧᱮᱞ ᱞᱮᱫᱮ᱾ ᱩᱱᱤ ᱢᱟ᱾ ᱤᱧ ᱢᱟ ᱦᱩᱰᱤᱧ ᱦᱩᱰᱤᱧ ᱨᱮ ᱧᱮᱞ ᱞᱮᱫᱮ᱾ ᱩᱱᱤ ᱢᱟ᱾ ᱤᱧ ᱢᱟ ᱦᱩᱰᱤᱧ ᱦᱩᱰᱤᱧ ᱨᱮ ᱧᱮᱞ ᱞᱮᱫᱮ᱾ ᱟᱫᱚ ᱟᱢ ᱢᱮᱱᱟ, ᱨᱟᱡᱽᱯᱟᱞ, ᱢᱟᱨᱥᱟᱞ ᱵᱮᱴᱟᱣᱟᱜ ᱜᱮᱛᱚᱢ ᱠᱟᱛᱷᱟᱭᱟ? ᱢᱟᱨᱥᱟᱞ ᱵᱮᱴᱟᱣᱟᱜ ᱜᱮᱛᱚᱢ ᱠᱟᱛᱷᱟᱭᱟ? ᱦᱳᱭ, ᱦᱳᱭ᱾ ᱞᱟᱹᱴᱩᱭᱮᱱᱟᱭ, ᱞᱟᱹᱴᱩᱭᱮᱱᱟᱭ, ᱤᱧ ᱵᱟᱨᱟᱵᱟᱨᱤ᱾ ᱞᱟᱹᱴᱩᱭᱮᱱᱟᱭ, ᱤᱧ ᱵᱟᱨᱟᱵᱟᱨᱤ᱾ ᱟᱫᱚ ᱤᱧ ᱵᱟᱨᱟᱵᱟᱨᱤ ᱦᱟᱨᱟᱭᱮᱱᱟ᱾ ᱵᱟᱨᱟᱵᱟᱨᱤ ᱦᱟᱨᱟᱭᱮᱱᱟ᱾ ᱟᱫᱚᱧ ᱢᱮᱱᱫᱟ, ᱟᱫᱚᱧ ᱢᱮᱱᱮᱫ ᱠᱟᱱ ᱛᱟᱦᱮᱱᱟ᱾ ᱟᱫᱚᱧ ᱢᱮᱱᱮᱫ ᱠᱟᱱ ᱛᱟᱦᱮᱱᱟ᱾ ᱱᱮᱥ ᱫᱚᱧ ᱵᱟᱯᱞᱟ ᱠᱟᱭᱟ᱾ ᱱᱮᱥ ᱫᱚᱧ ᱵᱟᱯᱞᱟ ᱠᱟᱭᱟ᱾ ᱪᱮᱫᱟᱜ ᱥᱮ ᱟᱹᱰᱤ ᱜᱟᱛᱮ ᱠᱚᱲᱟ ᱠᱚ ᱥᱟᱶᱛᱮ ᱫᱟᱬᱟᱱ ᱠᱟᱱᱟ᱾ ᱟᱹᱰᱤ ᱜᱟᱛᱮ ᱠᱚᱲᱟ ᱠᱚ ᱥᱟᱶᱛᱮ ᱫᱟᱬᱟᱱ ᱠᱟᱱᱟ᱾ ᱟᱨ ᱱᱮᱛᱟᱨ ᱡᱩᱫᱤ ᱵᱟᱢ ᱵᱟᱯᱞᱟᱭᱮᱭᱟ, ᱟᱨ ᱱᱮᱛᱟᱨ ᱡᱩᱫᱤ ᱵᱟᱢ ᱵᱟᱯᱞᱟᱭᱮᱭᱟ, ᱛᱚᱵᱮ ᱠᱷᱟᱱ ᱪᱤᱠᱟ ᱠᱟᱹᱢᱤ ᱠᱚ ᱧᱮᱞ ᱥᱟᱢᱵᱲᱟᱣ ᱛᱟᱭᱟ? ᱛᱚᱵᱮ ᱠᱷᱟᱱ ᱪᱤᱠᱟ ᱠᱟᱹᱢᱤ ᱠᱚᱫᱚ ᱧᱮᱞ ᱥᱟᱢᱵᱲᱟᱣ ᱛᱟᱭᱟ?